ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱡᱟᱦᱟᱸ ᱠᱷᱚᱱᱤᱧ ᱦᱤᱡᱩᱜᱼᱟ ᱫᱮᱥᱮ ᱦᱟᱯᱟᱴᱤ ᱞᱩᱴᱟᱨᱮᱫᱟ, ᱫᱮᱥᱮ ᱦᱟᱯᱟᱴᱤ ᱞᱩᱴᱟᱨᱮᱫᱟ᱾ ᱫᱷᱚᱨᱚᱢᱫᱟᱥ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱥᱟᱢᱩᱫ ᱵᱷᱟᱨᱴᱳ ᱨᱮᱢᱟᱞ ᱨᱮᱭᱟᱜ ᱡᱷᱟᱯᱴᱟ ᱛᱮ ᱥᱟᱢᱩᱫ ᱡᱟᱯᱟᱜ ᱮᱞᱟᱠᱟ ᱩᱛᱛᱚᱨ ᱟᱨ ᱫᱚᱠᱠᱷᱤᱱ 24 ᱯᱚᱨᱜᱚᱱᱟ ᱦᱤᱞᱳᱜ ᱠᱳᱞᱠᱟᱛᱟ ᱟᱨ ᱫᱚᱠᱠᱷᱤᱱ ᱵᱚᱝᱜᱚ ᱨᱮᱭᱟᱜ ᱮᱴᱟᱜ ᱮᱴᱟᱜ ᱡᱮᱞᱟ ᱦᱚᱸ ᱫᱷᱟᱱ ᱫᱷᱟᱥᱮᱨ ᱟᱠᱟᱱᱟ᱾ ᱛᱮᱦᱮᱧ ᱦᱚᱸ ᱫᱷᱩᱯᱟᱹᱲ ᱡᱟᱹᱲᱤ ᱨᱮᱭᱟᱜ ᱥᱚᱛᱚᱨ ᱡᱟᱹᱨᱤ ᱟᱠᱟᱱᱟ ᱵᱟᱱᱟᱨ 24 ᱯᱚᱨᱜᱚᱱᱟ, ᱦᱟᱣᱲᱟ, ᱦᱩᱜᱽᱞᱤ, ᱠᱳᱞᱠᱟᱛᱟ, ᱱᱚᱫᱤᱭᱟ ᱟᱨ ᱢᱩᱨᱥᱤᱫᱟᱵᱟᱫᱽ ᱨᱮ᱾ ᱮᱴᱟᱜ ᱡᱮᱞᱟ ᱠᱚᱨᱮ ᱦᱚᱸ ᱫᱟᱜ ᱡᱟᱹᱲᱤ ᱨᱮᱭᱟᱜ ᱟᱜᱟᱢ ᱥᱚᱛᱚᱨ ᱡᱟᱹᱨᱤ ᱟᱠᱟᱱᱟ᱾ ᱡᱷᱚᱛᱚᱢ ᱡᱮᱞᱟ ᱪᱮᱛᱟᱱ ᱛᱮ ᱜᱷᱚᱱᱴᱟ ᱨᱮ 60 ᱠᱤᱞᱳᱢᱤᱴᱟᱨ ᱨᱟᱹᱜᱤ ᱛᱮ ᱦᱟᱫᱟᱨ ᱦᱚᱭ ᱯᱟᱨᱚᱢ ᱪᱟᱞᱟᱜᱼᱟ᱾ ᱥᱟᱢᱩᱫ ᱡᱟᱯᱟᱜ ᱮᱞᱟᱠᱟ ᱠᱚᱨᱮ ᱜᱷᱚᱱᱴᱟ ᱨᱮ 80 ᱠᱤᱞᱳᱢᱤᱴᱟᱨ ᱨᱟᱹᱜᱤ ᱛᱮ ᱦᱟᱫᱟᱨ ᱦᱚᱭ ᱯᱟᱨᱚᱢ ᱫᱟᱲᱮᱭᱟᱜᱼᱟ᱾ ᱩᱛᱛᱚᱨ ᱵᱚᱝᱜᱚ ᱨᱮᱭᱟᱜ ᱢᱟᱞᱫᱟ, ᱫᱚᱠᱠᱷᱤᱱ ᱫᱤᱱᱟᱡᱽᱯᱩᱨ, ᱠᱳᱪᱵᱤᱦᱟᱨ, ᱟᱞᱤᱯᱩᱨᱫᱩᱣᱟᱨ ᱥᱟᱶᱛᱮ ᱡᱚᱞᱯᱟᱭᱜᱩᱲᱤ ᱮᱞᱟᱠᱟ ᱨᱮ ᱫᱷᱩᱯᱟᱹᱲ ᱡᱟᱹᱲᱤ ᱨᱮᱭᱟᱜ ᱥᱚᱛᱚᱨ ᱡᱟᱹᱨᱤ ᱟᱠᱟᱱᱟ᱾ ᱫᱚᱠᱠᱷᱤᱱ 24 ᱯᱚᱨᱜᱚᱱᱟ ᱨᱮ ᱯᱟᱨᱚᱢᱮᱱ 24 ᱜᱷᱚᱱᱴᱟ ᱨᱮ 100 ᱢᱤᱞᱤᱞᱤᱴᱟᱨ ᱫᱟᱜ ᱡᱟᱹᱲᱤ ᱦᱩᱭ ᱟᱠᱟᱱᱟ᱾ ᱠᱟᱠᱫᱤᱯ ᱨᱮᱭᱟᱜ ᱱᱟᱢᱫᱟᱵᱷᱟᱝᱜᱟ ᱮᱞᱟᱠᱟ ᱨᱮ ᱵᱟᱝ ᱨᱮᱦᱚᱸ 400 ᱠᱤᱞᱳᱢᱤᱴᱟᱨ ᱱᱟᱹᱭ ᱵᱟᱸᱫᱷ ᱫᱷᱟᱥᱟᱣ ᱟᱠᱟᱱᱟ᱾ ᱢᱩᱲᱤᱜᱚᱝᱜᱟ, ᱦᱟᱛᱟᱱᱤᱭᱟᱹ, ᱫᱩᱣᱟᱱᱤᱭᱟᱹ ᱱᱟᱹᱭ ᱫᱩᱞ ᱢᱤᱫᱚᱜ ᱴᱷᱮᱱ ᱫᱷᱟᱥᱠᱟᱣ ᱟᱠᱟᱱᱟ᱾ ᱟᱹᱰᱤ ᱥᱟᱸᱜᱮ ᱫᱟᱨᱮ ᱱᱟᱹᱲᱤ ᱫᱟᱜ ᱛᱮ ᱰᱩᱵᱩᱡ ᱟᱠᱟᱱᱟ᱾ ᱵᱚᱨᱫᱷᱚᱢᱟᱱ ᱨᱮᱭᱟᱜ ᱢᱮᱢᱟᱨᱤ ᱨᱮ ᱦᱚᱭᱛᱮ ᱛᱚᱯᱟᱜ ᱧᱩᱨ ᱠᱟᱨᱮᱱᱴ ᱛᱟᱨ ᱡᱚᱴᱮᱫ ᱛᱮ ᱟᱯᱟᱦᱚᱱᱟᱜ ᱡᱤᱣᱤ ᱱᱟᱥᱟᱣ ᱟᱠᱟᱱᱟ᱾ ᱱᱩᱠᱤᱱ ᱦᱟᱞᱚᱜ ᱯᱚᱱᱚᱛ ᱨᱮ ᱦᱟᱫᱟᱨ ᱦᱚᱭ ᱠᱷᱟᱹᱛᱤᱨᱟᱜ ᱯᱩᱱ ᱡᱚᱱᱟ ᱠᱚ ᱜᱚᱡ ᱟᱠᱟᱱᱟ ᱨᱮᱭᱟᱜ ᱠᱷᱚᱵᱚᱨ ᱧᱟᱢ ᱟᱠᱟᱱᱟ᱾ ᱦᱟᱫᱟᱨ ᱦᱚᱭ ᱨᱤᱢᱤᱞ ᱨᱮᱭᱟᱜ ᱫᱟᱯᱚᱴ ᱛᱮ ᱯᱚᱱᱚᱛ ᱨᱮᱭᱟᱜ 24 ᱜᱚᱴᱟᱝ ᱵᱞᱚᱠ ᱟᱨ ᱱᱟᱜᱽᱨᱟᱦᱟ ᱨᱮᱭᱟᱜ 79 ᱜᱚᱴᱟᱝ ᱣᱟᱨᱰ ᱨᱮ ᱡᱷᱚᱛᱚᱢ ᱠᱷᱚᱱ ᱰᱷᱮᱨ ᱠᱷᱚᱭ ᱠᱷᱚᱛᱤ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱢᱳᱴ 14,941 ᱜᱚᱴᱟᱝ ᱚᱲᱟᱜ ᱠᱷᱚᱭ ᱠᱷᱚᱛᱤ ᱦᱩᱭ ᱟᱠᱟᱱᱟ᱾ ᱚᱱᱟ ᱠᱚ ᱢᱩᱫᱽᱨᱮ 1000 ᱜᱟᱱ ᱫᱚ ᱫᱷᱟᱥᱟᱣ ᱞᱟᱸᱫᱩᱲ ᱟᱠᱟᱱᱟ᱾ ᱡᱩᱫᱤ ᱪᱚᱝ ᱚᱱᱟ ᱨᱮᱭᱟᱜ ᱦᱤᱥᱟᱹᱵ ᱫᱚ ᱟᱨᱦᱚᱸ ᱵᱟᱲᱦᱟᱣ ᱫᱟᱲᱮᱭᱟᱜᱼᱟ᱾ ᱯᱚᱱᱚᱛ ᱨᱮ 2140 ᱜᱚᱴᱟᱝ ᱫᱟᱨᱮ ᱦᱚᱸ ᱵᱷᱤᱸᱫᱟᱹᱲ ᱟᱠᱟᱱᱟ᱾ 1200 ᱠᱷᱚᱱᱟᱜ ᱰᱷᱮᱨ ᱤᱞᱮᱠᱴᱨᱤᱠ ᱠᱷᱩᱱᱴᱤ ᱵᱷᱤᱸᱫᱟᱹᱲ ᱟᱠᱟᱱᱟ᱾ ᱚᱱᱟ ᱠᱚ ᱢᱩᱫᱽᱨᱮ 300 ᱜᱚᱴᱟᱝ ᱯᱳᱞ ᱜᱮ ᱫᱚᱠᱠᱷᱤᱱ 24 ᱯᱚᱨᱜᱚᱱᱟ ᱡᱮᱞᱟ ᱨᱮ᱾ ᱦᱟᱫᱟᱨ ᱦᱚᱭ ᱫᱷᱩᱯᱟᱹᱲ ᱡᱟᱹᱲᱤ ᱠᱷᱚᱱᱟᱜ ᱵᱟᱧᱪᱟᱣ ᱠᱚ ᱞᱟᱹᱜᱤᱫ ᱛᱮ ᱛᱨᱟᱱ ᱥᱤᱵᱤᱨ ᱨᱮ 2,07,000 ᱦᱚᱲ ᱠᱚ ᱟᱥᱨᱟ ᱠᱚ ᱦᱟᱛᱟᱣ ᱞᱮᱫᱟ᱾ ᱱᱤᱭᱟᱹ ᱚᱠᱛᱮ ᱛᱨᱟᱱ ᱥᱤᱵᱤᱨ ᱨᱮ ᱢᱮᱱᱟᱜ ᱟᱠᱟᱫ ᱠᱚᱣᱟ 77,288 ᱡᱚᱱᱟ᱾ ᱢᱳᱴ 1438 ᱜᱚᱴᱟᱝ ᱛᱨᱟᱱ ᱥᱤᱵᱤᱨ ᱡᱷᱤᱡ ᱟᱠᱟᱱᱟ᱾ ᱱᱮ ᱦᱟᱹᱵᱤᱡ ᱛᱮ 17,739 ᱜᱚᱴᱟᱝ ᱛᱤᱨᱯᱚᱞ ᱵᱤᱞᱟᱹᱣ ᱟᱠᱟᱱᱟ᱾ ᱯᱚᱱᱚᱛ ᱨᱮ ᱡᱚᱛᱚᱢ ᱠᱷᱚᱱ ᱵᱟᱹᱲᱛᱤ ᱠᱷᱚᱭ ᱠᱷᱚᱛᱤ ᱟᱠᱟᱱᱟ ᱥᱩᱱᱫᱚᱨᱵᱚᱱ ᱵᱞᱚᱠ ᱨᱮ᱾ ᱚᱸᱰᱮ 300 ᱠᱷᱚᱱᱟᱜ ᱰᱷᱮᱨ ᱚᱲᱟᱜ ᱫᱷᱟᱥᱟᱣ ᱞᱟᱸᱫᱩᱲ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟ ᱦᱟᱫᱟᱨ ᱦᱚᱭ ᱢᱚᱠᱟᱵᱤᱞᱟ ᱞᱟᱹᱜᱤᱫ ᱢᱤᱫ ᱪᱮᱛᱟᱱ ᱛᱷᱚᱠ ᱨᱮᱭᱟᱜ ᱫᱩᱯᱲᱩᱵ ᱮ ᱥᱟᱯᱲᱟᱣ ᱞᱮᱫᱟ᱾ ᱡᱟᱹᱛᱤᱭᱟᱹᱨᱤ ᱫᱷᱟᱱ ᱫᱷᱟᱥᱮᱨ ᱢᱚᱠᱟᱵᱤᱞᱟ ᱠᱚᱢᱤᱴᱤ ᱦᱚᱞᱟ ᱠᱷᱚᱱᱟᱜ ᱜᱮ ᱯᱚᱪᱷᱤᱢ ᱵᱟᱝᱞᱟ ᱥᱚᱨᱠᱟᱨ ᱥᱟᱶᱛᱮ ᱡᱳᱜᱟᱡᱳᱜ ᱮ ᱫᱚᱦᱚ ᱤᱫᱤᱭᱮᱫᱟ᱾ ᱵᱟᱝ ᱨᱮᱦᱚᱸ 1 ᱞᱟᱠᱷ ᱦᱚᱲ ᱮᱴᱟᱜ ᱨᱮᱠᱚ ᱩᱪᱟᱹᱲ ᱟᱠᱟᱫ ᱠᱚᱣᱟ᱾ ᱯᱚᱱᱚᱛ ᱨᱮ NDRF ᱨᱮᱭᱟᱜ 12 ᱜᱚᱴᱟᱝ ᱫᱚᱞ ᱵᱟᱦᱟᱞᱤ ᱢᱮᱱᱟᱜ ᱠᱚᱣᱟ᱾ ᱡᱟᱹᱛᱤᱭᱟᱹᱨᱤ ᱥᱟᱹᱢᱩᱫ ᱡᱟᱯᱟᱜ ᱯᱷᱟᱹᱫ ᱦᱚᱸ ᱥᱟᱯᱲᱟᱣ ᱢᱮᱱᱟᱜ ᱠᱚᱣᱟ᱾ ᱦᱟᱫᱟᱨ ᱦᱚᱭ ᱨᱮᱭᱟᱜ ᱚᱵᱚᱥᱛᱷᱟ ᱢᱚᱠᱟᱵᱤᱞᱟᱭ ᱞᱟᱹᱜᱤᱫ ᱛᱮ ᱢᱟᱨᱟᱝ ᱢᱚᱱᱛᱨᱤ ᱫᱚ ᱥᱚᱨᱟᱥᱴᱨᱚ ᱫᱚᱯᱛᱚᱨ ᱴᱷᱮᱱ ᱢᱤᱫ ᱱᱤᱨᱫᱮᱥᱤᱠᱟᱭ ᱡᱟᱹᱨᱤ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱟᱫᱟᱨ ᱦᱚᱭ ᱨᱮᱭᱟᱜ ᱫᱟᱯᱚᱴ ᱛᱮ ᱫᱷᱟᱱ ᱫᱟᱥᱮᱨ ᱟᱨ ᱜᱚᱡ ᱟᱠᱟᱱ ᱜᱷᱟᱨᱚᱸᱡᱽ ᱦᱚᱲ ᱠᱚᱴᱷᱮᱱ ᱫᱩᱠ ᱦᱚᱢᱚᱨᱮ ᱥᱚᱫᱚᱨ ᱟᱠᱟᱫᱟ᱾ ᱮᱠᱥ ᱦᱮᱱᱰᱮᱞ ᱨᱮᱭᱟᱜ ᱰᱚᱜᱚᱨ ᱨᱮ ᱩᱱᱤ ᱫᱚᱭ ᱢᱮᱱ ᱟᱠᱟᱫᱟ, ᱜᱚᱡ ᱟᱠᱟᱱ ᱜᱷᱟᱨᱚᱸᱡᱽ ᱦᱚᱲ ᱴᱷᱮᱱ ᱞᱚᱜᱚᱱ ᱢᱟᱪᱷᱟ ᱜᱮ ᱜᱚᱲᱚ ᱥᱚᱯᱚᱦᱚᱫ ᱥᱮᱴᱮᱨᱚᱜᱼᱟ᱾ ᱪᱟᱥ ᱟᱵᱟᱫ ᱥᱟᱶᱛᱮ ᱚᱲᱟᱜ ᱫᱩᱣᱟᱹᱨ ᱨᱮᱭᱟᱜ ᱡᱟᱦᱟᱸ ᱠᱷᱚᱭ ᱠᱷᱚᱛᱤ ᱦᱩᱭ ᱟᱠᱟᱱᱟ, ᱚᱱᱟ ᱫᱚ ᱯᱨᱚᱥᱟᱥᱚᱱ ᱠᱷᱚᱛᱤᱯᱩᱨᱚᱱ ᱦᱟᱯᱟᱴᱤᱧ ᱟᱹᱨᱤ ᱞᱮᱠᱟᱛᱮ ᱴᱷᱟᱲᱚ ᱜᱚᱴᱟᱜᱼᱟ᱾ ᱵᱟᱪᱷᱱᱟᱣ ᱟᱹᱨᱤ ᱨᱟᱠᱟᱵ ᱞᱮᱱᱠᱷᱟᱱ ᱥᱚᱨᱠᱟᱨ ᱚᱱᱟ ᱵᱤᱥᱚᱭ ᱫᱚ ᱟᱨᱦᱚᱸ ᱜᱩᱨᱩᱛᱛᱚ ᱟᱛᱮ ᱵᱤᱵᱮᱪᱚᱱᱟᱭᱟ ᱢᱮᱱᱛᱮ ᱩᱱᱤ ᱫᱚᱭ ᱞᱟᱹᱭ ᱟᱠᱟᱫᱟ᱾ ᱞᱳᱠᱥᱚᱵᱷᱟ ᱵᱟᱪᱷᱱᱟᱣ ᱨᱮᱭᱟᱜ ᱟᱨ ᱢᱤᱫ ᱠᱷᱮᱯ ᱜᱮ ᱥᱟᱨᱮᱡ ᱢᱮᱱᱟᱜᱼᱟ᱾ ᱢᱩᱪᱟᱹᱫ ᱢᱮᱱᱫᱚ ᱮᱭᱟᱭ ᱟᱱᱟᱜ ᱠᱷᱮᱯ ᱨᱮ 57 ᱜᱚᱴᱟᱝ ᱟᱥᱚᱱ ᱨᱮ ᱵᱷᱳᱴ ᱟᱛᱟᱝᱚᱜᱼᱟ ᱫᱟᱨᱟᱭ ᱠᱟᱱ 1 ᱡᱩᱱ᱾ ᱚᱱᱟ ᱠᱚ ᱢᱩᱫᱽᱨᱮ ᱵᱤᱦᱟᱨ ᱨᱮᱭᱟᱜ ᱤᱨᱟᱹᱞ ᱜᱚᱴᱟᱝ, ᱦᱤᱢᱟᱪᱚᱞ ᱯᱨᱚᱫᱮᱥ ᱨᱮᱭᱟᱜ ᱯᱩᱱ ᱜᱚᱴᱟᱝ, ᱯᱟᱧᱡᱟᱵᱽ ᱟᱨ ᱩᱛᱛᱚᱨ ᱯᱨᱚᱫᱮᱥ ᱨᱮ 13 ᱜᱚᱴᱟᱝ ᱠᱟᱛᱮ, ᱯᱚᱪᱷᱤᱢ ᱵᱟᱝᱞᱟ ᱨᱮ ᱟᱨᱮ ᱜᱚᱴᱟᱝ ᱟᱨ ᱪᱷᱚᱛᱛᱤᱥᱜᱚᱲ ᱨᱮ ᱢᱤᱫᱴᱟᱝ ᱟᱥᱚᱱ᱾ ᱞᱳᱠᱥᱚᱵᱷᱟ ᱵᱟᱪᱷᱱᱟᱣ ᱨᱮᱭᱟᱜ ᱮᱭᱟᱭ ᱟᱱᱟᱜ ᱢᱮᱱᱫᱚ ᱢᱩᱪᱟᱹᱫ ᱠᱷᱮᱯ ᱨᱮᱭᱟᱜ ᱯᱨᱚᱪᱟᱨ ᱟᱹᱰᱤ ᱠᱟᱡᱟᱠ ᱛᱮ ᱪᱟᱞᱟᱜ ᱠᱟᱱᱟ᱾ NDA leader ᱟᱨ ᱤᱱᱰᱤᱭᱟ ᱡᱳᱴ ᱥᱟᱶᱛᱮ ᱮᱴᱟᱜ ᱮᱴᱟᱜ ᱨᱟᱡᱽᱟᱹᱨᱤ ᱫᱚᱞ ᱨᱮᱱ ᱞᱤᱰᱟᱨ ᱠᱚ ᱛᱮᱦᱮᱧ ᱮᱭᱟᱭ ᱟᱱᱟᱜ ᱠᱷᱮᱯ ᱨᱮᱭᱟᱜ ᱵᱷᱳᱴ ᱞᱟᱹᱜᱤᱫ ᱛᱮ ᱡᱩᱫᱟᱹ ᱡᱩᱫᱟᱹ ᱞᱮᱠᱟᱱ ᱡᱚᱢᱮᱞᱟᱭ ᱥᱟᱶᱛᱮ ᱨᱳᱰ ᱥᱳ ᱛᱟᱞᱟᱛᱮ ᱯᱨᱚᱪᱟᱨ ᱠᱚ ᱥᱟᱯᱲᱟᱣ ᱟᱠᱟᱫᱟ᱾ ᱯᱩᱨᱩᱫᱷᱩᱞ BJP leader ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱩᱛᱛᱚᱨ ᱯᱨᱚᱫᱮᱥ ᱨᱮᱭᱟᱜ ᱠᱩᱥᱤᱱᱚᱜᱚᱨ, ᱥᱟᱞᱮᱢᱯᱩᱨ ᱟᱨ ᱪᱟᱱᱫᱳᱞᱤ ᱨᱮᱭᱟᱜ ᱡᱚᱢᱮᱞᱟᱭ ᱨᱮ ᱥᱮᱞᱮᱫᱚᱜ ᱨᱮᱭᱟᱜ ᱠᱟᱛᱷᱟ᱾ ᱫᱚᱞ ᱨᱮᱱ ᱵᱷᱟᱨᱚᱛ ᱡᱟᱠᱟᱛ ᱯᱟᱨᱥᱮᱛ ᱡᱚᱜᱚᱛ ᱯᱨᱚᱠᱟᱥ ᱱᱟᱰᱰᱟ ᱵᱟᱨᱟᱱᱚᱥᱤ ᱨᱮ ᱡᱩᱫᱟᱹ ᱡᱩᱫᱟᱹ ᱥᱟᱯᱲᱟᱣ ᱟᱠᱷᱲᱟ ᱨᱮ ᱥᱟᱫᱷᱟᱨᱚᱱ ᱱᱟᱜᱟᱨᱤᱭᱟᱹ, ᱛᱟᱸᱛᱟᱭ ᱥᱟᱶᱛᱮ ᱛᱤ ᱛᱮᱠᱚ ᱛᱮᱭᱟᱨᱮᱫ ᱠᱟᱱ ᱠᱟᱹᱨᱤᱜᱚᱨ ᱠᱚ ᱥᱟᱶᱛᱮ ᱨᱚᱯᱚᱲ ᱨᱮᱭᱟᱜ ᱠᱟᱛᱷᱟ᱾ ᱱᱚᱛᱮ ᱢᱚᱫᱽᱫᱷᱚ ᱯᱨᱚᱫᱮᱥ ᱨᱮᱱ ᱢᱩᱠᱷᱭᱚᱢᱚᱱᱛᱨᱤ ᱢᱳᱦᱚᱱ ᱡᱟᱫᱚᱵ ᱯᱟᱴᱱᱟ ᱨᱮᱭᱟᱜ ᱯᱟᱴᱞᱤᱯᱩᱛᱨᱚ ᱟᱥᱚᱱ ᱨᱮ ᱫᱚᱞ ᱨᱮᱱ ᱯᱨᱟᱨᱛᱷᱤ ᱥᱟᱯᱚᱴ ᱛᱮ ᱯᱨᱚᱪᱟᱨᱟ᱾ JDU ᱯᱟᱨᱥᱮᱛ ᱱᱤᱛᱤᱥ ᱠᱩᱢᱟᱨ ᱱᱟᱞᱚᱱᱫᱟ ᱨᱮᱭᱟᱜ ᱢᱤᱫᱴᱟᱝ ᱨᱮᱞᱤ ᱨᱮ ᱥᱮᱞᱮᱫᱚᱜ ᱨᱮᱭᱟᱜ ᱠᱟᱛᱷᱟ᱾ ᱠᱚᱝᱜᱨᱮᱥ ᱞᱤᱰᱟᱨ ᱯᱨᱤᱭᱟᱝᱠᱟ ᱜᱟᱱᱫᱷᱤ ᱛᱮᱦᱮᱧ ᱦᱤᱢᱟᱪᱚᱞ ᱯᱨᱚᱫᱮᱥ ᱨᱮᱭᱟᱜ ᱪᱟᱢᱵᱟ ᱥᱟᱶᱛᱮ ᱥᱟᱦᱟᱨᱯᱩᱨ ᱡᱚᱢᱮᱞᱟ ᱨᱮ ᱥᱮᱞᱮᱫ ᱞᱮᱱᱟ᱾ ᱠᱚᱝᱜᱨᱮᱥ ᱨᱮᱱ ᱯᱟᱨᱥᱮᱛ ᱨᱟᱦᱩᱞ ᱜᱟᱱᱫᱷᱤ ᱯᱟᱴᱱᱟ ᱥᱟᱦᱮᱵᱽᱯᱩᱨ ᱨᱮ ᱠᱷᱩᱥᱨᱩᱯᱩᱨ ᱨᱮ ᱡᱚᱢᱮᱞᱟᱭ ᱨᱮ ᱥᱮᱞᱮᱫ ᱞᱮᱱᱟ᱾ ᱢᱩᱪᱟᱹᱫ ᱠᱷᱮᱯ ᱨᱮᱭᱟᱜ ᱯᱨᱚᱪᱟᱨ ᱨᱮ BJP leader ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨᱦᱚᱸ ᱯᱚᱪᱷᱤᱢ ᱵᱟᱝᱞᱟ ᱛᱮ ᱦᱤᱡᱩᱜ ᱠᱟᱱᱟ᱾ ᱜᱟᱯᱟ ᱢᱟᱡᱟᱱ 4 ᱵᱟᱡᱟ ᱚᱠᱛᱮ ᱠᱳᱞᱠᱟᱛᱟ ᱩᱛᱛᱚᱨ ᱠᱮᱱᱫᱨᱚ ᱨᱮ ᱫᱚᱞ ᱨᱮᱱ ᱯᱨᱟᱨᱛᱷᱤ ᱥᱟᱯᱚᱴ ᱛᱮ ᱨᱳᱰ ᱥᱳ ᱨᱮ ᱥᱮᱞᱮᱫᱚᱜᱼᱟ᱾ ᱥᱭᱟᱢᱵᱟᱡᱟᱨ ᱯᱟᱸᱪᱢᱟᱛᱟ ᱢᱳᱲ ᱠᱷᱚᱱᱟᱜ ᱵᱤᱵᱮᱠᱟᱱᱚᱱᱫᱚ ᱨᱳᱰ ᱨᱮ ᱥᱟᱢᱤᱡᱤᱭᱟᱜ ᱡᱟᱱᱟᱢ ᱵᱷᱤᱴᱟᱹ ᱦᱟᱹᱵᱤᱡ ᱚᱱᱟ ᱨᱳᱰ ᱥᱳ ᱫᱚ ᱪᱟᱞᱟᱜᱼᱟ᱾ ᱦᱟᱫᱟᱨ ᱦᱚᱭ ᱵᱷᱟᱱᱰᱚ ᱨᱤᱢᱤᱞ ᱨᱮᱭᱟᱜ ᱚᱨᱥᱚᱝ ᱯᱟᱲᱟᱣᱱᱟ ᱞᱳᱠᱥᱚᱵᱷᱟ ᱵᱷᱳᱴ ᱯᱨᱚᱪᱟᱨ ᱨᱮᱦᱚᱸ᱾ ᱦᱟᱫᱟᱨ ᱦᱚᱭ ᱠᱷᱟᱹᱛᱤᱨᱟᱜ ᱱᱤᱛ ᱦᱟᱹᱵᱤᱡ ᱛᱮ ᱚᱠᱟ ᱞᱮᱠᱟ ᱵᱷᱟᱵᱛᱮ ᱯᱨᱚᱪᱟᱨ ᱠᱟᱹᱢᱤ ᱦᱚᱨᱟ ᱥᱟᱯᱲᱟᱣᱚᱜᱼᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱨᱟᱡᱽᱟᱹᱨᱤ ᱞᱤᱰᱟᱨ ᱠᱚ᱾ ᱛᱚᱵᱮ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱩᱛᱛᱚᱨ ᱠᱳᱞᱠᱟᱛᱟ ᱨᱮᱭᱟᱜ ᱯᱨᱚᱪᱟᱨ ᱠᱟᱹᱢᱤ ᱨᱮ ᱥᱮᱞᱮᱫ ᱮᱱᱟ᱾ ᱛᱚᱵᱮ ᱦᱚᱞᱟ ᱢᱩᱠᱷᱭᱚᱢᱚᱱᱛᱨᱤ ᱢᱟᱲᱟᱝ ᱴᱷᱟᱲᱚ ᱜᱚᱴᱟ ᱯᱮ ᱜᱚᱴᱟᱝ ᱠᱟᱹᱢᱤ ᱦᱚᱨᱟ ᱨᱮ ᱢᱤᱫᱴᱟᱝ ᱵᱟᱹᱛᱤᱞ ᱟᱠᱟᱱ ᱨᱮᱦᱚᱸ ᱵᱟᱨ ᱜᱚᱴᱟᱝ ᱡᱚᱢᱮᱞᱟᱭ ᱫᱚ ᱦᱩᱭᱩᱜ ᱠᱟᱱ ᱜᱮᱭᱟ᱾ ᱚᱵᱷᱤᱥᱮᱠᱟᱜ ᱯᱮ ᱜᱚᱴᱟᱝ ᱡᱚᱢᱮᱞᱟᱭ ᱨᱮ ᱵᱟᱨ ᱜᱚᱴᱟᱝ ᱫᱚ ᱦᱩᱭ ᱟᱠᱟᱱᱟ, ᱵᱟᱨ ᱜᱚᱴᱟᱝ ᱵᱟᱝ ᱦᱩᱭ ᱟᱠᱟᱱᱟ, ᱢᱤᱫᱴᱟᱝ ᱫᱚ ᱦᱩᱭ ᱟᱠᱟᱱᱟ᱾ ᱱᱚᱛᱮ ᱵᱤᱡᱮᱯᱤ ᱨᱮᱱ ᱢᱟᱬᱛᱮ ᱥᱩᱛᱨᱮᱛ ᱥᱩᱠᱟᱱᱛᱚ ᱢᱚᱡᱩᱢᱫᱟᱨ ᱟᱨ ᱥᱩᱵᱮᱱᱫᱩ ᱚᱫᱷᱤᱠᱟᱨᱤ ᱛᱟᱹᱠᱤᱱᱟᱜ ᱥᱟᱱᱟᱢ ᱡᱚᱢᱮᱞᱟᱭ ᱜᱮ ᱵᱟᱹᱛᱤᱞ ᱟᱠᱟᱱᱟ᱾ ᱯᱚᱱᱚᱛ ᱨᱮᱭᱟᱜ ᱥᱚᱨᱠᱟᱨᱤ ᱟᱨ ᱥᱚᱨᱠᱟᱨ ᱜᱚᱲᱚ ᱛᱮ ᱪᱟᱞᱟᱜ ᱠᱟᱱ ᱵᱤᱨᱫᱟᱹᱜᱟᱲ ᱨᱮ ᱥᱚᱨᱠᱟᱨ ᱱᱤᱨᱚᱱ ᱥᱤᱛᱩᱝ ᱫᱤᱱ ᱨᱮᱭᱟᱜ ᱪᱷᱩᱴᱤ ᱵᱟᱲᱦᱟᱣ ᱞᱟᱹᱜᱤᱫᱚᱜ ᱠᱟᱱᱟ᱾ ᱵᱤᱨᱫᱟᱹᱜᱟᱲ ᱥᱮᱪᱮᱫ ᱰᱤᱯᱟᱨᱴ ᱟᱜ ᱡᱟᱹᱨᱤ ᱢᱤᱫ ᱰᱷᱟᱹᱨᱣᱟᱹᱜ ᱨᱮ ᱞᱟᱹᱭ ᱦᱩᱭ ᱠᱟᱱᱟ, ᱫᱟᱨᱟᱭ ᱠᱟᱱ 10 ᱡᱩᱱ ᱠᱷᱚᱱᱟᱜ ᱵᱤᱨᱫᱟᱹᱜᱟᱲ ᱡᱷᱤᱡᱚᱜᱼᱟ᱾ ᱱᱚᱣᱟ ᱢᱟᱲᱟᱝ 3 ᱡᱩᱱ ᱵᱤᱨᱫᱟᱹᱜᱟᱲ ᱠᱷᱩᱞᱟᱹᱜ ᱨᱮᱭᱟᱜ ᱠᱟᱛᱷᱟ ᱛᱟᱦᱮᱸ ᱠᱟᱱᱟ, ᱛᱚᱵᱮ ᱢᱟᱪᱮᱫ ᱢᱟᱪᱮᱛᱟᱹᱱᱤ ᱠᱚᱫᱚ 3 ᱢᱟᱹᱦᱤᱛ ᱠᱷᱚᱱᱟᱜ ᱜᱮ ᱵᱤᱨᱫᱟᱹᱜᱟᱲ ᱨᱮ ᱥᱮᱴᱮᱨᱚᱜ ᱦᱩᱭᱩᱜ ᱛᱟᱠᱚᱣᱟ, ᱢᱮᱱᱠᱷᱟᱱ ᱯᱟᱹᱴᱷᱩᱣᱟᱹ ᱠᱚᱫᱚ 10 ᱢᱟᱹᱦᱤᱛ ᱠᱷᱚᱱᱟᱜ ᱵᱤᱨᱫᱟᱹᱜᱟᱲ ᱠᱚ ᱥᱮᱱ ᱫᱟᱲᱮᱭᱟᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱥᱚᱱᱟᱛᱚᱱ ᱢᱟᱱᱰᱤ᱾ ᱛᱤᱨᱤᱱᱟ ᱛᱤᱨᱭᱳ ᱵᱟᱱᱟᱢ ᱛᱤᱨᱤ ᱫᱩᱧ ᱚᱨᱚᱝᱟ, ᱛᱤᱨᱤ ᱫᱩᱧ ᱚᱨᱚᱝᱟ, ᱟᱠᱷᱲᱟ ᱨᱮ ᱞᱟᱜᱽᱲᱮ ᱮᱱᱮᱡ ᱛᱤᱨᱤ ᱪᱟᱞᱟᱜᱼᱟ, ᱟᱠᱷᱲᱟ ᱨᱮ ᱞᱟᱜᱽᱲᱮ ᱮᱱᱮᱡ ᱛᱤᱨᱤ ᱪᱟᱞᱟᱜᱼᱟ᱾ ᱠᱟᱛᱷᱟ ᱠᱚᱫᱚᱧ ᱫᱤᱥᱟᱹᱭᱟ, ᱥᱮᱨᱮᱧ ᱨᱟᱹᱲᱤᱧ ᱦᱤᱲᱤᱧᱟ, ᱥᱮᱨᱮᱧ ᱨᱟᱹᱲᱤᱧ ᱦᱤᱲᱤᱧᱟ᱾ ᱟᱠᱟᱨᱤᱱᱟ ᱛᱤᱨᱭᱳ ᱵᱟᱱᱟᱢ ᱛᱤᱨᱤᱧ ᱠᱩᱴᱟᱹᱣᱟ, ᱠᱟᱹᱨᱤᱱᱟ ᱛᱤᱨᱭᱳ ᱵᱟᱱᱟᱢ ᱛᱤᱨᱤᱧ ᱠᱩᱴᱟᱹᱵᱟ᱾ ᱢᱚᱱᱮ ᱢᱟᱛᱚᱭ ᱢᱮᱱᱟ ᱵᱟᱱᱟᱢ ᱟᱛᱮᱧ ᱥᱮᱨᱮᱧᱟ, ᱵᱟᱱᱟᱢ ᱟᱛᱮᱧ ᱥᱮᱨᱮᱧᱟ, ᱨᱟᱦᱟ ᱠᱩᱴᱟᱹᱢ ᱞᱟᱦᱟ ᱨᱮᱜᱮ ᱡᱚᱛᱚᱧ ᱦᱤᱲᱤᱧᱟ, ᱨᱟᱦᱟ ᱠᱩᱴᱟᱹᱢ ᱞᱟᱦᱟ ᱨᱮᱜᱮ ᱡᱚᱛᱚᱧ ᱦᱤᱲᱤᱧᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱚᱱᱟᱛᱚᱱ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱷᱩᱴᱵᱚᱞ ᱨᱮᱯᱷᱟᱨᱤ ᱚᱡᱚᱭ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱵᱤᱱᱚᱭ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱢᱤᱫ ᱯᱷᱩᱴᱵᱚᱞ ᱨᱮᱯᱷᱟᱨᱤ ᱚᱡᱚᱭ ᱢᱟᱱᱰᱤ᱾ ᱢᱟᱱᱰᱤ ᱜᱚᱢᱠᱮ, ᱢᱟ ᱟᱞᱮ ᱯᱟᱦᱴᱟ ᱠᱷᱚᱡ ᱡᱚᱦᱟᱨ᱾ ᱦᱳᱭ, ᱡᱚᱦᱟᱨ ᱜᱮ᱾ ᱢᱟᱱᱰᱤ ᱜᱚᱢᱠᱮ, ᱟᱢᱟᱜ ᱚᱲᱟᱜ ᱫᱚ ᱚᱠᱟᱨᱮ ᱛᱟᱢ? ᱤᱧᱟᱹᱜ ᱟᱛᱳ ᱫᱤᱥᱚᱢ ᱫᱚ ᱦᱩᱭᱩᱜ ᱠᱟᱱᱟ ᱟᱛᱳ ᱛᱤᱧ ᱞᱚᱪᱷᱢᱚᱱᱜᱚᱲ, ᱯᱳᱥᱴ ᱚᱯᱷᱤᱥ ᱵᱷᱩᱣᱟᱹᱠᱟᱱᱟ, ᱛᱷᱟᱱᱟ ᱦᱤᱲᱵᱟᱸᱫᱷ, ᱡᱮᱞᱟ ᱵᱟᱸᱠᱩᱲᱟ᱾ ᱱᱤᱛᱚᱜ ᱫᱚ ᱪᱮᱫ ᱮᱢ ᱪᱤᱠᱟᱹᱭᱮᱫᱟ? ᱱᱤᱛᱚᱜ ᱫᱚ ᱤᱧ ᱴᱟᱴᱟ ᱵᱤᱨᱞᱟ ᱠᱳᱢᱯᱟᱱᱤ ᱨᱤᱧ ᱪᱟᱹᱠᱨᱤᱭᱟ᱾ ᱤᱱᱟᱹ ᱵᱮᱜᱚᱨ? ᱤᱱᱟᱹ ᱵᱮᱜᱚᱨ ᱯᱷᱩᱴᱵᱚᱞ ᱨᱮᱯᱷᱟᱨᱤᱧ ᱠᱚᱨᱟᱣᱟ᱾ ᱯᱷᱩᱴᱵᱚᱞ ᱨᱮᱯᱷᱟᱨᱤ ᱞᱮᱠᱟᱛᱮ ᱛᱤᱱ ᱫᱤᱱ ᱠᱷᱚᱱᱮᱢ ᱠᱟᱹᱢᱤᱭᱮᱫᱟ? ᱤᱧᱟᱹᱜ 10 ᱵᱚᱪᱷᱚᱨ ᱦᱩᱭᱮᱱ ᱛᱤᱧᱟᱹ᱾ ᱨᱮᱯᱷᱟᱨᱤ ᱨᱮᱱᱟᱜ ᱴᱨᱮᱱᱤᱝ ᱫᱚ ᱛᱟᱦᱚᱞᱮ ᱚᱠᱟᱨᱮᱢ ᱦᱟᱛᱟᱣ ᱞᱮᱫᱟ? ᱤᱧ ᱫᱚ ᱵᱟᱸᱠᱩᱲᱟ ᱰᱤᱥᱴᱨᱤᱠᱴ ᱨᱮᱜᱮᱧ ᱦᱟᱛᱟᱣ᱾ ᱚᱠᱟ ᱯᱟᱱᱛᱷᱟ ᱛᱮ ᱯᱷᱩᱴᱵᱚᱞ ᱨᱮᱯᱷᱟᱨᱤ ᱞᱮᱠᱟᱛᱮ ᱠᱚ ᱛᱮᱭᱟᱨᱚᱜᱼᱟ? ᱨᱮᱯᱷᱟᱨᱤ ᱫᱚ ᱯᱨᱚᱛᱷᱚᱢᱚᱛᱚ ᱤᱧ ᱫᱚ ᱠᱷᱮᱞᱟ ᱫᱷᱩᱞᱟᱹᱭᱮᱫ ᱛᱟᱦᱮᱸᱫ ᱤᱧ᱾ ᱟᱪᱪᱷᱟ᱾ ᱤᱧ ᱫᱚ ᱜᱳᱞᱠᱤᱯᱟᱨ ᱤᱧ ᱮᱱᱮᱡ ᱠᱟᱱ ᱛᱟᱦᱮᱸ ᱠᱟᱱᱟ᱾ ᱟᱪᱪᱷᱟ᱾ ᱛᱚ ᱜᱳᱞᱠᱤᱯᱟᱨ ᱮᱱᱮᱡ ᱮᱱᱮᱡ ᱛᱮᱜᱮ ᱟᱫᱚ ᱨᱮᱯᱷᱟᱨᱤ ᱠᱚᱧ ᱧᱮᱞ ᱵᱟᱲᱟᱭᱮᱫ ᱠᱚᱣᱟ᱾ ᱦᱮᱸ᱾ ᱢᱮᱱᱫᱟᱹᱧ ᱨᱮᱯᱷᱟᱨᱤ ᱫᱚᱠᱚ ᱱᱚᱝᱠᱟ ᱱᱚᱝᱠᱟ ᱦᱟᱱᱠᱟ ᱠᱚ ᱠᱚᱨᱟᱣᱮᱫ ᱫᱚ᱾ ᱟᱪᱪᱷᱟ᱾ ᱛᱟᱦᱞᱮ ᱤᱧ ᱦᱚᱸ ᱢᱚᱱᱮ ᱢᱚᱱᱮ ᱛᱤᱧ ᱥᱤᱫᱽᱫᱷᱟᱱᱛᱚ ᱩᱛᱟᱹᱨ ᱠᱮᱫᱟ ᱡᱮ ᱤᱧ ᱫᱚ ᱡᱤᱵᱚᱱ ᱨᱮ ᱢᱤᱫᱴᱟᱝ ᱞᱟᱭᱥᱮᱱᱥ ᱯᱨᱟᱯᱛᱚ ᱨᱮᱯᱷᱟᱨᱤ ᱦᱩᱭᱩᱜ ᱛᱤᱧᱟᱹ᱾ ᱟᱪᱪᱷᱟ᱾ ᱟᱫᱚ ᱤᱱᱠᱟᱹ ᱤᱱᱠᱟᱹ ᱛᱮ ᱠᱟᱹᱴᱤᱡ ᱠᱟᱹᱴᱤᱡ ᱴᱩᱨᱱᱟᱢᱮᱱᱴ ᱠᱚ, ᱦᱮᱸ, ᱮᱭ ᱚᱱᱟ ᱟᱛᱳ ᱠᱚᱨᱮᱱᱟᱜ ᱠᱷᱮᱞ ᱠᱚ, ᱚᱱᱟ ᱠᱚ ᱠᱷᱮᱞ ᱠᱷᱮᱞ ᱛᱮᱜᱮ ᱢᱤᱫ ᱫᱤᱱ ᱦᱚᱴᱟᱛ ᱤᱧ ᱫᱚ ᱵᱚᱲᱚ ᱠᱷᱮᱞ ᱤᱧ ᱠᱚᱨᱟᱣ ᱠᱮᱫᱟ ᱢᱤᱫᱴᱟᱝ᱾ ᱟᱪᱪᱷᱟ᱾ ᱟᱫᱚ ᱚᱱᱠᱟ ᱚᱱᱠᱟ ᱠᱟᱛᱮ ᱜᱮ ᱦᱚᱲ ᱠᱚᱠᱚ ᱢᱤᱛᱟᱹᱧ ᱠᱟᱱᱟ, ᱟᱨᱚ ᱚᱯᱷᱤᱥᱟᱨ ᱠᱚ ᱢᱮᱱᱟᱜ ᱠᱚᱣᱟ ᱵᱟᱸᱠᱩᱲᱟ ᱠᱚᱨᱮ ᱦᱮᱱᱟᱜ ᱠᱚᱣᱟ, ᱚᱨᱩᱱ ᱫᱷᱚᱵᱚᱞ ᱛᱟᱦᱮᱸ ᱠᱟᱱ ᱛᱟᱞᱮᱭᱟ ᱟᱞᱮ ᱢᱤᱫᱴᱟᱝ ᱜᱮᱢ ᱥᱮᱠᱨᱮᱴᱟᱨᱤ᱾ ᱦᱮᱸ᱾ ᱩᱱᱤ ᱢᱮᱱᱫᱟᱭ, "ᱚᱡᱚᱭ, ᱛᱩᱢᱤ ᱯᱚᱨᱤᱠᱠᱷᱟᱛᱮ ᱵᱚᱥᱚ᱾" ᱟᱪᱪᱷᱟ᱾ ᱛᱟᱵᱚᱞᱮ ᱯᱚᱨᱤᱠᱠᱷᱟᱧ ᱫᱩᱲᱩᱵ ᱮᱱᱟ᱾ ᱚᱱᱟ ᱫᱚ ᱵᱟᱸᱠᱩᱲᱟ ᱨᱮᱜᱮ? ᱦᱮᱸ, ᱵᱟᱸᱠᱩᱲᱟ ᱨᱮᱜᱮ᱾ ᱯᱟᱥ ᱠᱤᱫᱟᱹᱧ᱾ ᱟᱫᱚ ᱯᱟᱥ ᱠᱟᱛᱮ ᱜᱮ, ᱯᱟᱥ ᱞᱟᱦᱟ ᱜᱮ ᱠᱤᱱᱛᱩ ᱤᱧ ᱫᱚ ᱜᱮᱢ ᱫᱚ ᱫᱚᱢᱮᱧ ᱠᱚᱨᱟᱣᱮᱫ ᱛᱟᱦᱮᱸ ᱠᱟᱱᱟ᱾ ᱢᱟᱱᱮ ᱚᱱᱟ ᱫᱷᱟᱨᱮ ᱯᱟᱥᱮ ᱪᱳᱣᱫᱤ ᱨᱮ ᱡᱟᱦᱟᱸ ᱛᱤᱱᱟᱹᱜ ᱠᱷᱮᱞ ᱦᱩᱭᱩᱜ ᱛᱟᱦᱮᱸᱫ, ᱟᱢ ᱜᱮᱢ ᱠᱚᱨᱟᱣ ᱛᱟᱦᱮᱸᱫ? ᱦᱮᱸ, ᱤᱧ ᱜᱤᱧ ᱠᱚᱨᱟᱣᱮᱫ ᱛᱟᱦᱮᱸ ᱠᱟᱱᱟ᱾ ᱟᱫᱚ ᱞᱟᱭᱥᱮᱱᱥ ᱯᱨᱟᱯᱛᱚ ᱠᱚᱨᱟᱣ ᱠᱟᱛᱮ ᱜᱮ ᱟᱨᱚ ᱦᱚᱴᱟᱛ ᱤᱧ ᱫᱚ ᱠᱳᱞᱠᱟᱛᱟ ᱜᱮ ᱡᱳᱜᱟᱡᱳᱜᱽ ᱠᱤᱫᱤᱧ ᱟᱹᱰᱤ ᱦᱚᱲ ᱥᱟᱶ᱾ ᱟᱪᱪᱷᱟ᱾ ᱩᱛᱛᱚᱨ ᱯᱟᱲᱟᱧ ᱦᱮᱡ ᱮᱱᱟ᱾ ᱦᱮᱸ, ᱦᱮᱸ᱾ ᱚᱸᱰᱮ ᱫᱚ ᱫᱟᱫᱟ ᱛᱟᱹᱠᱤᱱ ᱠᱤᱱ ᱛᱟᱦᱮᱱᱟ, ᱨᱮᱯᱷᱟᱨ ᱫᱚ ᱡᱳᱜᱟᱡᱳᱜᱽ ᱠᱤᱫᱤᱧ ᱠᱳᱞᱠᱟᱛᱟ ᱨᱮ᱾ ᱟᱪᱪᱷᱟ, ᱵᱟᱸᱠᱩᱲᱟ ᱨᱮ ᱛᱟᱦᱞᱮ ᱛᱤᱱ ᱥᱮᱨᱢᱟᱢ ᱚᱸᱰᱮ ᱫᱚᱢ ᱠᱚᱨᱟᱣ ᱞᱮᱫ ᱛᱟᱦᱮᱸᱫ? ᱵᱟᱸᱠᱩᱲᱟᱧ ᱠᱚᱨᱟᱣ ᱟᱠᱟᱫᱼᱟ 8 ᱵᱚᱪᱷᱚᱨ᱾ 8 ᱵᱚᱪᱷᱚᱨ? 8 ᱵᱚᱪᱷᱚᱨ᱾ ᱛᱟᱦᱞᱮ ᱠᱳᱞᱠᱟᱛᱟ ᱫᱚ 2 ᱵᱚᱪᱷᱚᱨᱮᱢ ᱦᱩᱭᱩᱜ ᱠᱟᱱᱟ᱾ 2 ᱵᱚᱪᱷᱚᱨᱤᱧ ᱦᱩᱭᱩᱜ ᱠᱟᱱᱟ᱾ ᱟᱪᱪᱷᱟ, ᱨᱮᱯᱷᱟᱨᱤ ᱠᱚᱣᱟᱜ ᱜᱨᱮᱰ ᱢᱮᱱᱟᱜᱼᱟ ᱥᱮ ᱵᱟᱝ? ᱦᱮᱸ, ᱜᱨᱮᱰ ᱦᱮᱱᱟᱜᱼᱟ᱾ ᱪᱮᱫ ᱞᱮᱠᱟ? ᱢᱤᱫᱴᱟᱝ ᱡᱮᱢᱚᱱ ᱰᱤᱥᱴᱨᱤᱠᱴ ᱠᱷᱚᱱ ᱠᱚ ᱯᱟᱥ ᱟᱹᱜᱩ ᱠᱮᱫᱟ, ᱱᱚᱣᱟ ᱢᱤᱫᱴᱟᱝ ᱜᱨᱮᱰ ᱦᱮᱱᱟᱜ ᱛᱟᱠᱚᱣᱟ᱾ ᱟᱨ ᱱᱚᱰᱮ ᱦᱮᱡ ᱠᱟᱛᱮ ᱠᱤᱱᱛᱩ ᱯᱷᱟᱥᱴ ᱰᱤᱵᱷᱤᱥᱚᱱ, ᱥᱮᱠᱮᱱᱰ, ᱱᱚᱝᱠᱟ ᱯᱷᱟᱥᱴ ᱠᱞᱟᱥ ᱜᱮ ᱟᱨᱚ ᱢᱤᱫᱴᱟᱝ ᱜᱨᱮᱰ ᱦᱮᱱᱟᱜ ᱛᱟᱠᱚᱣᱟ᱾ ᱟᱪᱪᱷᱟ᱾ ᱦᱮᱸ, first year, second year, third year, ᱚᱱᱠᱟ ᱜᱮ ᱢᱮᱱᱟᱜᱼᱟ᱾ ᱦᱮᱸ᱾ ᱯᱨᱚᱛᱷᱚᱢᱮᱢ ᱯᱟᱥ ᱞᱮᱠᱷᱟᱱ ᱚᱸᱰᱮ ᱯᱷᱤᱯᱟ, ᱦᱮᱸ, ᱛᱟᱨᱯᱚᱨᱮ ᱱᱮᱥᱱᱮᱞ, ᱦᱮᱸ, ᱛᱟᱨᱯᱚᱨᱮ IFA, ᱱᱚᱝᱠᱟ ᱢᱤᱫᱴᱟᱝ ᱜᱨᱮᱰ ᱦᱮᱱᱟᱜ ᱛᱟᱠᱚᱣᱟ᱾ ᱦᱮᱸ᱾ ᱚᱠᱟ ᱜᱨᱮᱰ ᱨᱮᱱ ᱨᱮᱯᱷᱟᱨᱤ ᱚᱠᱟ ᱰᱤᱵᱷᱤᱥᱚᱱ ᱨᱮᱭᱟᱜ ᱯᱷᱩᱴᱵᱚᱞ ᱢᱮᱪ ᱠᱚ ᱪᱟᱞᱟᱣ ᱫᱟᱲᱮᱭᱟᱜᱼᱟ? ᱨᱮᱯᱷᱟᱨᱤ ᱫᱚ ᱠᱤᱱᱛᱩ ᱢᱤᱫᱴᱟᱝ ᱜᱨᱮᱰ ᱨᱮᱱ ᱜᱮ ᱡᱚᱛᱚ ᱨᱚᱠᱚᱢᱟᱜ ᱜᱮ ᱯᱷᱩᱴᱵᱚᱞ ᱮ ᱠᱷᱮᱞ ᱦᱚᱪᱚ ᱫᱟᱲᱮᱭᱟᱜᱼᱟ᱾ ᱢᱟᱱᱮ ᱯᱨᱚᱛᱷᱚᱢ ᱰᱤᱵᱷᱤᱥᱚᱱ ᱨᱮ ᱦᱮᱸ, ᱩᱱᱤ ᱫᱟᱲᱮᱭᱟᱜᱼᱟᱭ᱾ ᱦᱮᱸ, ᱩᱱᱤ ᱫᱚ ᱱᱮᱥᱱᱮᱞ ᱨᱮᱯᱷᱟᱨᱤ ᱦᱚᱸ ᱠᱤᱱᱛᱩ ᱮᱢᱱᱤ ᱠᱷᱮᱞᱮ ᱠᱷᱮᱞ ᱫᱟᱲᱮᱭᱟᱜᱼᱟ, ᱯᱨᱚᱛᱷᱚᱢ ᱰᱤᱵᱷᱤᱥᱚᱱ ᱮ ᱠᱚᱨᱟᱣ ᱫᱟᱲᱮᱭᱟᱜᱼᱟ, ᱥᱮᱠᱮᱱᱰ ᱰᱤᱵᱷᱤᱥᱚᱱ ᱮ ᱠᱚᱨᱟᱣ ᱫᱟᱲᱮᱭᱟᱜᱼᱟ, ᱛᱷᱟᱨᱰ ᱰᱤᱵᱷᱤᱥᱚᱱ, ᱚᱱᱠᱟ ᱫᱚ ᱰᱤᱵᱷᱤᱥᱚᱱ ᱦᱮᱱᱟᱜᱼᱟ ᱥᱮ, ᱚᱱᱠᱟᱭ ᱠᱚᱨᱟᱣ ᱫᱟᱲᱮᱭᱟᱜᱼᱟ ᱩᱱᱤ ᱫᱚ᱾ ᱟᱫᱚ CRA office ᱠᱷᱚᱱ ᱜᱮᱠᱚ ᱵᱟᱪᱷᱟᱣ ᱠᱚᱣᱟ᱾ ᱚᱱᱟ ᱞᱟᱹᱜᱤᱫ ᱛᱮ ᱵᱷᱤᱱᱟᱹ ᱠᱟᱨᱛᱮ ᱢᱟᱱᱮ ᱠᱳᱱᱳ ᱯᱚᱨᱤᱠᱠᱷᱟ ᱴᱚᱨᱤᱠᱠᱷᱟ ᱫᱚ ᱵᱟᱝ ᱮᱢ ᱦᱩᱭᱩᱜ ᱛᱟᱭᱟ? ᱵᱟᱝ᱾ ᱢᱟᱱᱮ ᱢᱤᱫᱴᱮᱱ ᱰᱤᱵᱷᱤᱥᱚᱱ ᱨᱤᱱᱤᱡ ᱛᱟᱦᱮᱸ ᱞᱮᱱᱠᱷᱟᱱ ᱜᱮ ᱩᱱᱤ ᱫᱚ ᱦᱮᱸ, ᱟᱫᱚ ᱚᱱᱟ ᱱᱮᱥᱱᱮᱞ ᱞᱟᱹᱜᱤᱫ ᱛᱮᱫᱚ ᱯᱚᱨᱤᱠᱠᱷᱟ ᱮᱢ ᱤᱫᱤ ᱦᱩᱭᱩᱜᱼᱟ, ᱠᱤᱱᱛᱩ ᱱᱮᱥᱱᱮᱞ ᱨᱮᱦᱚᱸ ᱠᱤᱱᱛᱩ ᱯᱷᱟᱥᱴ ᱰᱤᱵᱷᱤᱥᱚᱱ ᱮᱢᱱᱤ ᱡᱟᱦᱟᱸ ᱚᱯᱷᱤᱥᱤᱭᱟᱞ ᱞᱤᱜᱽ ᱦᱚᱸᱭ ᱠᱚᱨᱟᱣ ᱫᱟᱲᱮᱭᱟᱜᱼᱟ, ᱡᱚᱛᱚ ᱠᱤᱪᱷᱩ ᱜᱮ ᱩᱱᱠᱩ ᱫᱚᱠᱚ ᱮᱢᱟ ᱠᱚᱣᱟ᱾ ᱛᱟᱦᱞᱮ ᱟᱢ ᱫᱚ ᱚᱠᱟ ᱠᱚ ᱠᱷᱮᱞᱮᱢ ᱠᱷᱮᱞ ᱦᱚᱪᱚᱭᱮᱫᱟ? ᱤᱧ ᱫᱚ ᱯᱷᱟᱥᱴ ᱰᱤᱵᱷᱤᱥᱚᱱ ᱤᱧ ᱠᱚᱨᱟᱣ ᱠᱟᱜᱼᱟ, ᱤᱧ ᱫᱚ ᱚᱯᱷᱤᱥᱤᱭᱟᱞ ᱞᱤᱜᱽ ᱠᱚᱦᱚᱧ ᱠᱚᱨᱟᱣ ᱠᱟᱜᱼᱟ᱾ ᱦᱮᱸ, ᱤᱧ ᱫᱚ ᱮᱢᱱᱤ ᱰᱤᱥᱴᱨᱤᱠᱴ ᱠᱚᱨᱮ ᱡᱟᱦᱟᱸ ᱥᱠᱩᱞ ᱠᱷᱮᱞ ᱠᱚ, ᱟᱱᱚᱱᱫᱚ ᱵᱟᱡᱟᱨ ᱠᱷᱮᱞ ᱠᱚ, ᱢᱤᱫᱴᱟᱝ ᱠᱷᱮᱞ ᱩᱰᱩᱠᱚᱜ ᱜᱮᱭᱟ, ᱥᱩᱵᱨᱚᱛᱚ ᱠᱟᱯ ᱠᱷᱮᱞ ᱠᱚ, ᱟᱨ ᱮᱢᱱᱤ ᱴᱩᱨᱱᱟᱢᱮᱱᱴ ᱢᱟ ᱥᱟᱨᱟᱫᱤᱱ ᱜᱤᱧ ᱠᱷᱮᱞ ᱦᱚᱪᱚᱭᱮᱫᱼᱟ᱾ ᱨᱮᱯᱷᱟᱨᱤ ᱠᱚ ᱪᱮᱫ ᱞᱮᱠᱟ ᱠᱟᱹᱣᱰᱤ ᱠᱚ ᱧᱟᱢᱟ? ᱠᱟᱹᱣᱰᱤ ᱫᱚ ᱰᱤᱵᱷᱤᱥᱚᱱ ᱚᱱᱩᱡᱟᱭᱤ ᱠᱟᱹᱣᱰᱤ ᱠᱚ ᱧᱟᱢᱟ᱾ ᱯᱷᱟᱥᱴ ᱰᱤᱵᱷᱤᱥᱚᱱ ᱮᱢ ᱠᱚᱨᱟᱣ ᱞᱮᱠᱷᱟᱱ 300 ᱴᱟᱠᱟ ᱥᱮ 400 ᱴᱟᱠᱟ, ᱚᱱᱠᱟ ᱢᱤᱫᱴᱟᱝ ᱠᱤᱱᱛᱩ ᱩᱱᱠᱩᱣᱟᱜ ᱯᱷᱤᱠᱥᱰ ᱠᱚᱨᱟ ᱛᱟᱦᱮᱱᱟ᱾ ᱟᱪᱪᱷᱟ᱾ ᱤᱱᱟᱹ ᱦᱤᱥᱟᱹᱵ ᱛᱮ ᱴᱟᱠᱟ ᱫᱚᱠᱚ ᱧᱟᱢᱟ᱾ ᱟᱨ ᱮᱢᱱᱤ ᱴᱩᱨᱱᱟᱢᱮᱱᱴ ᱮᱢ ᱠᱚᱱᱴᱟᱠᱴ ᱞᱮᱠᱷᱟᱱ ᱚᱱᱟ ᱫᱚ ᱟᱞᱟᱫᱟ ᱵᱮᱯᱟᱨ, ᱟᱢᱮᱢ ᱠᱚᱱᱴᱟᱠᱴ ᱠᱮᱫᱟ, ᱟᱢ ᱠᱚᱱᱴᱟᱠᱴ ᱠᱟᱛᱮ ᱦᱚᱭᱛᱳ 6000 ᱛᱮ ᱢᱤᱫᱴᱟᱝ ᱜᱮᱢ ᱯᱩᱨᱟᱹᱢ ᱠᱚᱱᱴᱟᱠᱴ ᱠᱮᱫᱟ᱾